ᱪᱟᱞᱟᱜ ᱱᱤᱛᱚᱜ ᱫᱚ ᱚᱠᱟ ᱴᱷᱮᱱ ᱚᱸᱰᱮ ᱯᱩᱡᱟ ᱦᱩᱭ ᱠᱟᱱᱟ, ᱚᱸᱰᱮ ᱚᱱᱮ ᱢᱩᱨᱛᱤ ᱚᱠᱟᱨᱮ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸ ᱱᱟᱯᱟᱭ ᱜᱮᱭᱟᱞᱮ᱾ ᱜᱟᱛᱮ ᱠᱚ, ᱟᱹᱰᱤ ᱟᱭᱢᱟ ᱫᱤᱱ ᱵᱷᱤᱰᱤᱭᱳ ᱵᱟᱹᱧ ᱟᱹᱜᱩ ᱞᱮᱫ ᱛᱟᱵᱚᱱᱟ᱾ ᱠᱟᱛᱷᱟ ᱫᱚ ᱛᱷᱚᱲᱟ ᱰᱩᱵᱞᱟᱹ ᱵᱟᱲᱟ ᱠᱚ ᱟᱨ ᱫᱟᱜ ᱦᱚᱸᱭ ᱫᱟᱜ ᱮᱫ ᱛᱟᱦᱮᱱᱟ ᱤᱱᱟᱹ ᱠᱟᱛᱮ ᱢᱟ᱾ ᱟᱫᱚ ᱛᱮᱦᱮᱧ ᱫᱚ ᱱᱚᱜᱼᱚᱭ ᱚᱯᱷᱤᱥ ᱤᱧ ᱥᱟᱯᱲᱟᱣ ᱟᱠᱟᱱ ᱛᱟᱵᱚᱱᱟ, ᱢᱚᱲᱟᱜ ᱠᱟᱹᱱᱟᱹᱧ᱾ ᱟᱫᱚ ᱪᱟᱞᱟᱣ ᱠᱟᱛᱮ ᱛᱮᱦᱮᱧ ᱫᱚ ᱯᱩᱞᱤᱥ ᱵᱤᱵᱷᱟᱜᱽ ᱨᱮᱱ ᱦᱚᱲ ᱢᱟᱯᱮ ᱵᱟᱲᱟᱭᱟ, ᱪᱷᱩᱴᱤ ᱫᱚ ᱵᱟᱹᱱᱩᱜᱼᱟ᱾ ᱟᱫᱚ ᱛᱮᱦᱮᱧ ᱫᱚ ᱵᱤᱥᱥᱚᱠᱚᱨᱢᱟ ᱫᱤᱱ ᱠᱟᱱ ᱛᱟᱵᱚᱱᱟ᱾ ᱛᱮᱦᱮᱧ ᱫᱚ ᱚᱸᱰᱮ ᱯᱩᱡᱟᱹ ᱨᱮᱱᱟᱜ ᱯᱨᱳᱜᱨᱟᱢ ᱞᱟᱜᱟᱣ ᱠᱟᱱᱟ᱾ ᱟᱫᱚ ᱪᱟᱞᱟᱣ ᱠᱟᱛᱮ ᱤᱧᱤᱧ ᱧᱮᱞ ᱦᱚᱪᱚ ᱯᱮ ᱛᱟᱵᱚᱱᱟ, ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ᱾ ᱛᱚᱵᱮ ᱮᱱᱠᱷᱟᱱ ᱱᱚᱜᱼᱚᱭ ᱢᱚᱰᱷᱟᱣ ᱠᱟᱹᱱᱟᱹᱧ, ᱪᱟᱞᱟᱣ ᱞᱮᱱ ᱛᱟᱵᱚᱱ ᱜᱮ᱾ ᱜᱟᱛᱮ ᱠᱚ, ᱱᱚᱜᱼᱚᱭ ᱫᱟᱜ ᱠᱚ ᱯᱮᱨᱮᱡ ᱵᱟᱲᱟᱣ ᱟᱠᱟᱱ ᱛᱟᱵᱚᱱᱟ᱾ ᱟᱨ ᱱᱚᱜᱼᱚᱭ ᱠᱚᱯᱮ ᱧᱮᱞ ᱮᱫᱟ, ᱡᱷᱟᱹᱣᱟᱹ ᱡᱷᱟᱹᱣᱟᱹ ᱟᱲᱮ ᱛᱮ ᱪᱟᱞᱟᱜ ᱦᱩᱭᱩᱜ ᱠᱟᱱᱟ᱾ ᱟᱹᱰᱤ ᱢᱚᱡᱽ ᱫᱟᱜ ᱫᱤᱱ ᱫᱚ ᱡᱷᱟᱹᱣᱟᱹ ᱠᱚᱦᱚᱸ ᱦᱟᱨᱟ ᱵᱷᱟᱨᱟ ᱧᱮᱞᱚᱜ ᱠᱟᱱ ᱛᱟᱵᱚᱱᱟ᱾ ᱱᱚᱜᱼᱚ ᱱᱚᱝᱠᱟ ᱛᱮᱜᱮ ᱪᱟᱞᱟᱜ ᱦᱤᱡᱩᱜ ᱦᱩᱭᱩᱜ ᱠᱟᱱᱟ᱾ ᱛᱟᱲᱟᱢ ᱛᱮᱜᱮᱧ ᱢᱚᱲᱟᱣ ᱠᱟᱱᱟ ᱛᱮᱦᱮᱧ ᱫᱚ᱾ ᱜᱟᱹᱰᱤ ᱠᱚᱫᱚ, ᱥᱠᱩᱴᱤ ᱥᱮ ᱵᱟᱭᱤᱠ ᱠᱚᱫᱚ ᱵᱟᱹᱧ ᱤᱫᱤᱭᱮᱫ ᱛᱟᱵᱚᱱᱟ ᱛᱮᱦᱮᱧ ᱫᱚ᱾ ᱱᱚᱜᱼᱚ ᱱᱚᱝᱠᱟᱧ ᱢᱚᱲᱟᱣ ᱟᱠᱟᱱ ᱛᱟᱵᱚᱱᱟ᱾ ᱜᱟᱹᱰᱤ ᱠᱚᱠᱚ ᱟᱹᱨᱩᱵ ᱥᱟᱯᱷᱟ ᱵᱟᱲᱟ ᱟᱠᱟᱫ ᱛᱟᱦᱮᱱᱟ᱾ ᱜᱟᱹᱰᱤ ᱠᱚᱨᱮᱱᱟᱜ ᱯᱩᱡᱟᱹ ᱫᱤᱱ ᱠᱟᱱᱟ ᱮᱱᱛᱮᱫ, ᱵᱤᱥᱥᱚᱠᱚᱨᱢᱟ ᱫᱤᱱ ᱫᱚ᱾ ᱟᱫᱚ ᱱᱚᱣᱟ ᱠᱚᱨᱮ ᱠᱚ ᱯᱩᱡᱟᱹ ᱞᱟᱹᱜᱤᱫ ᱱᱚᱜᱼᱚ ᱱᱚᱛᱮ ᱱᱚᱝᱠᱟ ᱛᱮᱜᱮᱧ ᱪᱟᱞᱟᱜ ᱠᱟᱱ ᱛᱟᱵᱚᱱᱟ᱾ ᱛᱤᱱᱟᱹᱜ ᱢᱚᱡᱽ ᱛᱮᱠᱚ ᱟᱹᱨᱩᱵ ᱥᱟᱯᱷᱟ ᱵᱟᱲᱟ ᱟᱠᱟᱫᱟ ᱱᱚᱜᱼᱚ ᱱᱚᱣᱟ ᱠᱚᱨᱮ᱾ ᱱᱚᱛᱮ ᱤᱧ ᱫᱚᱧ ᱢᱚᱲᱟᱣ ᱟᱠᱟᱱ ᱛᱟᱵᱚᱱᱟ᱾ ᱴᱷᱤᱠ ᱜᱮ ᱛᱟᱵᱚᱱᱟ ᱜᱟᱛᱮ ᱠᱚ, ᱱᱤᱛᱚᱜ ᱫᱚ ᱛᱟᱲᱟᱢ ᱛᱟᱲᱟᱢ ᱛᱮᱜᱮᱧ ᱞᱟᱸᱜᱟ ᱪᱟᱵᱟᱣ ᱟᱠᱟᱱᱟ᱾ ᱱᱤᱛ ᱦᱟᱹᱵᱤᱡ ᱦᱚᱸ ᱚᱯᱷᱤᱥ ᱟᱹᱣᱨᱤᱧ ᱛᱤᱭᱟᱹᱜᱟ᱾ ᱱᱚᱣᱟ ᱫᱚ ᱢᱮᱱ ᱨᱳᱰ ᱦᱩᱭᱮᱱ ᱛᱟᱵᱚᱱᱟ᱾ ᱱᱚᱝᱠᱟ ᱛᱮᱧ ᱪᱟᱞᱟᱜ ᱠᱟᱱ ᱛᱟᱵᱚᱱᱟ ᱱᱤᱛᱚᱜ ᱫᱚ᱾ ᱜᱟᱹᱰᱤ ᱠᱚ ᱦᱤᱡᱩᱜ ᱪᱟᱞᱟᱜ ᱠᱟᱱ ᱜᱮᱭᱟ᱾ ᱯᱩᱡᱟᱹ ᱞᱮᱠᱟᱱ ᱫᱤᱱ ᱨᱮᱦᱚᱸ ᱪᱟᱞᱟᱣ ᱫᱚ ᱪᱟᱞᱟᱜ ᱠᱟᱱᱟ᱾ ᱚᱠᱚᱭ ᱠᱚᱫᱚ ᱠᱚ ᱯᱩᱡᱟᱹ ᱵᱟᱲᱟ ᱠᱮᱫᱟ ᱡᱟᱹᱱᱤᱡ, ᱚᱱᱟᱛᱮ ᱪᱟᱞᱟᱣ ᱵᱟᱲᱟᱜ ᱠᱟᱱᱟ ᱱᱤᱛᱚᱜ ᱫᱚ᱾ ᱥᱮᱛᱟᱜ ᱨᱮ ᱚᱠᱚᱭ ᱫᱚᱠᱚ ᱯᱩᱡᱟᱹᱭᱟ᱾ ᱱᱚᱜᱼᱚᱭ ᱠᱚ ᱜᱟᱛᱮ ᱠᱚ, ᱱᱚᱜᱼᱚᱭ ᱯᱩᱞᱤᱥ ᱞᱟᱭᱤᱱᱤᱧ ᱛᱤᱭᱳᱜ ᱠᱮᱫ ᱛᱟᱵᱚᱱᱟ ᱱᱤᱛᱚᱜ ᱫᱚ᱾ ᱚᱸᱰᱮ ᱚᱱᱟ ᱫᱩᱢᱠᱟ ᱯᱩᱞᱤᱥ ᱠᱚ ᱞᱟᱜᱟᱣ ᱵᱟᱲᱟ ᱟᱠᱟᱫ ᱛᱟᱵᱚᱱᱟ ᱱᱚᱜᱼᱚᱭ ᱱᱚᱰᱮ᱾ ᱱᱚᱛᱮ ᱱᱤᱛᱚᱜ ᱤᱧ ᱛᱤᱭᱳᱜ ᱠᱮᱫ ᱛᱟᱵᱚᱱᱟ ᱵᱟᱹᱭ ᱵᱟᱹᱭ ᱛᱮ᱾ ᱟᱹᱰᱤ ᱡᱳᱨ ᱛᱟᱲᱟᱢ ᱫᱚ ᱞᱟᱜᱟᱣ ᱟᱹᱫᱤᱧᱟ, ᱟᱹᱰᱤ ᱜᱷᱟᱹᱲᱤᱡ ᱛᱟᱲᱟᱢ ᱛᱟᱲᱟᱢ ᱛᱮᱧ ᱦᱮᱡ ᱮᱱᱟ᱾ ᱤᱱᱟᱹ ᱠᱟᱛᱮ ᱜᱮ ᱱᱚᱣᱟ ᱯᱩᱞᱤᱥ ᱞᱟᱭᱤᱱ ᱫᱩᱢᱠᱟᱧ ᱛᱤᱭᱳᱜ ᱠᱮᱫ ᱛᱟᱵᱚᱱᱟ ᱱᱚᱜᱼᱚᱭ ᱱᱚᱰᱮ᱾ ᱨᱮᱭᱟᱜ ᱡᱟᱭᱜᱟ ᱛᱮᱦᱮᱧ ᱫᱚ ᱚᱸᱰᱮ ᱯᱮ ᱧᱮᱞᱮᱫ ᱠᱟᱱᱟ, ᱥᱨᱤ ᱥᱨᱤ 108 ᱵᱤᱥᱥᱚᱠᱚᱨᱢᱟ ᱯᱩᱡᱟ ᱥᱚᱢᱤᱛᱤ ᱯᱩᱞᱤᱥ ᱠᱮᱱᱫᱨᱚ ᱫᱩᱢᱠᱟ᱾ ᱱᱚᱜᱼᱚᱭ ᱱᱚᱣᱟ ᱯᱮ ᱧᱮᱞᱮᱫ ᱠᱟᱱᱟ, ᱥᱨᱤ ᱥᱨᱤ 108 ᱵᱤᱥᱥᱚᱠᱚᱨᱢᱟ ᱯᱩᱡᱟ ᱥᱚᱢᱤᱛᱤ ᱯᱩᱞᱤᱥ ᱠᱮᱱᱫᱨᱚ ᱫᱩᱢᱠᱟ᱾ ᱱᱚᱸᱰᱮ ᱠᱷᱚᱡ ᱜᱮ ᱟᱹᱰᱤ ᱢᱚᱡᱽ ᱠᱚ ᱥᱟᱡᱟᱣ ᱟᱠᱟᱫᱼᱟ᱾ ᱱᱚᱝᱠᱟ ᱛᱮ ᱵᱷᱤᱛᱤᱨ ᱥᱮᱫ ᱨᱮ ᱯᱩᱡᱟᱹ ᱦᱩᱭᱩᱜᱼᱟ, ᱚᱱᱛᱮ ᱟᱨᱤᱧ ᱧᱮᱞ ᱦᱚᱪᱚ ᱯᱮᱭᱟ᱾ ᱚᱯᱷᱤᱥ ᱥᱮᱫ ᱢᱤᱫ ᱜᱷᱟᱹᱲᱤᱡ ᱢᱚᱦᱰᱟ ᱦᱟᱛᱟᱲᱚᱜ ᱛᱟᱵᱚᱱᱟ, ᱢᱤᱫ ᱵᱟᱨ ᱠᱟᱹᱢᱤ ᱦᱟᱛᱟᱲ ᱦᱩᱭᱩᱜᱼᱟ, ᱤᱱᱟᱹ ᱠᱟᱛᱮ ᱦᱟᱱᱛᱮ ᱫᱚ ᱯᱩᱡᱟᱹ ᱯᱨᱳᱜᱨᱟᱢ ᱮᱦᱚᱵᱚᱜᱼᱟ, ᱚᱱᱛᱮ ᱱᱟᱦᱟᱜ ᱪᱟᱞᱟᱜ ᱦᱩᱭᱩᱜᱼᱟ, ᱦᱤᱡᱩᱜ ᱦᱩᱭᱩᱜᱼᱟ᱾ ᱫᱩᱢᱠᱟ ᱱᱚᱜᱼᱚᱭ ᱛᱤᱭᱳᱜ ᱠᱟᱫ ᱛᱟᱵᱚᱱᱟ᱾ ᱱᱚᱸᱰᱮ ᱜᱮᱴ ᱠᱟᱱᱟ, ᱱᱚᱜᱼᱚ ᱱᱚᱸᱰᱮ ᱜᱮᱴ, ᱟᱨ ᱦᱟᱱᱮ ᱫᱚ ᱞᱟᱹᱴᱩ ᱥᱤᱢᱵᱚᱞ ᱯᱮ ᱧᱮᱞᱮᱫ ᱠᱟᱱᱟ, ᱦᱟᱱᱛᱮ ᱫᱚ, ᱚᱱᱛᱮ ᱫᱚ ᱵᱟᱡᱟᱨ ᱥᱮᱫ ᱪᱟᱞᱟᱜ ᱨᱮᱭᱟᱜ ᱠᱟᱱᱟ᱾ ᱱᱚᱸᱰᱮ ᱤᱧ ᱫᱩᱧ ᱵᱚᱞᱚᱜ ᱛᱟᱵᱚᱱᱟ ᱱᱚᱜᱼᱚ ᱱᱟ ᱜᱮᱴ ᱨᱮ, ᱱᱚᱸᱰᱮ ᱜᱮ ᱚᱯᱷᱤᱥ ᱢᱮᱱᱟᱜ ᱛᱟᱞᱮᱭᱟ᱾ ᱡᱷᱤᱡ ᱠᱟᱛᱮᱧ ᱵᱚᱞᱚ᱾ ᱟᱹᱰᱤ ᱢᱚᱡᱽ ᱛᱮᱦᱮᱧ ᱫᱚ ᱫᱟᱜ ᱠᱚᱭ ᱟᱹᱥᱩᱲ ᱠᱟᱜᱼᱟ ᱜᱟᱛᱮ ᱠᱚ, ᱟᱨ ᱱᱚᱜᱼᱚ ᱱᱚᱝᱠᱟ ᱢᱚᱡᱽ ᱜᱮ ᱱᱚᱣᱟ ᱠᱚ ᱡᱟᱭᱜᱟ ᱦᱚᱸ ᱨᱤᱞᱟᱹᱢᱟᱞᱟ, ᱵᱟᱦᱟ ᱠᱚ, ᱵᱟᱜᱟᱱ ᱠᱚ, ᱱᱚᱜᱼᱚ ᱱᱟ ᱠᱚᱨᱮ ᱪᱮᱦᱨᱟ ᱜᱮ ᱧᱮᱞᱚᱜ ᱠᱟᱱᱟ᱾ ᱱᱚᱣᱟ ᱠᱚᱨᱮ ᱛᱮᱦᱮᱧ ᱫᱚ ᱚᱯᱷᱤᱥ ᱥᱮᱫ ᱤᱧ ᱵᱷᱤᱲᱟᱹᱣ ᱞᱮᱱ ᱛᱟᱵᱚᱱ ᱜᱮ, ᱱᱤᱛᱚᱜ ᱫᱚ ᱚᱯᱷᱤᱥ ᱤᱧ ᱵᱚᱞᱚ ᱞᱮᱱ ᱜᱮ᱾ ᱦᱮᱡ ᱮᱱ ᱛᱟᱵᱚᱱᱟᱹᱧ ᱜᱟᱛᱮ ᱠᱚ, ᱱᱚᱜᱼᱚᱭ ᱚᱯᱷᱤᱥ ᱠᱚᱫᱚ ᱵᱚᱱᱫ ᱦᱟᱛᱟᱲ ᱜᱮᱭᱟ, ᱱᱤᱛ ᱦᱟᱹᱵᱤᱡ ᱫᱚ ᱟᱹᱣᱨᱤ ᱞᱮ ᱡᱷᱤᱡᱟ᱾ ᱟᱫᱚᱧ ᱡᱷᱤᱡ ᱵᱟᱲᱟ ᱞᱮᱜᱮ᱾ ᱧᱩᱛ ᱜᱮᱭᱟ, ᱞᱟᱭᱤᱱ ᱠᱚᱦᱚᱸ ᱵᱟᱹᱱᱩᱜᱼᱟ ᱜᱟᱛᱮ ᱠᱚ᱾ ᱦᱟᱱᱮ ᱚᱠᱟ ᱴᱷᱮᱱ ᱚᱸᱰᱮ ᱯᱩᱡᱟ ᱦᱩᱭ ᱠᱟᱱᱟ, ᱚᱸᱰᱮ ᱚᱱᱮ ᱢᱩᱨᱛᱤ ᱚᱠᱟᱨᱮ ᱢᱮᱱᱟᱭᱟ, ᱚᱸᱰᱮ ᱵᱚ ᱪᱟᱞᱟᱜᱼᱟ᱾ ᱱᱚᱜᱼᱚ ᱱᱚᱝᱠᱟ ᱟᱹᱰᱤ ᱢᱚᱡᱽ ᱠᱚ ᱥᱟᱡᱟᱣ ᱠᱟᱫᱟ, ᱱᱚᱜᱼᱚᱭ ᱯᱮ ᱧᱮᱞ ᱮᱫᱟ, ᱱᱚᱝᱠᱟ ᱛᱮ ᱵᱚᱞᱚᱜ ᱦᱩᱭᱩᱜ ᱠᱟᱱᱟ᱾ ᱰᱮ ᱚᱯᱷᱤᱥ ᱥᱮᱫ ᱨᱮᱠᱚ ᱵᱮᱱᱟᱣ ᱟᱠᱟᱫᱮᱭᱟ᱾ ᱦᱟᱱᱛᱮ ᱥᱟᱢᱱᱮ ᱫᱚ ᱚᱱᱮ ᱴᱟᱺᱰᱤ ᱨᱮᱱᱟᱜ ᱥᱴᱮᱡᱽ ᱠᱟᱱᱟ, ᱯᱮ ᱧᱮᱞᱮᱫ ᱠᱟᱱᱟ᱾ ᱛᱚ ᱚᱱᱮ ᱢᱩᱨᱛᱤ ᱴᱷᱮᱱ ᱵᱚᱱ ᱪᱟᱞᱟᱣ ᱞᱮᱱ ᱜᱮ᱾ ट्रेंड लाइन टूल यूज करके ट्रेंड स्पॉट करें, पोटेंशियल एंट्री और एग्जिट सिग्नल्स आइडेंटिफाई करें with indicators like MACD, RSI, volume and more. खरीदे, बेचे। Investment in securities. ᱚᱱᱛᱮ ᱥᱟᱰᱮ ᱠᱟᱱ ᱵᱚᱠᱥ ᱠᱚ, ᱚᱸᱰᱮ ᱚᱱᱮ ᱯᱩᱡᱟᱹ ᱦᱩᱭᱱᱟ, ᱧᱮᱞ ᱦᱚᱪᱚ ᱠᱮᱫ ᱯᱮᱭᱟᱹᱧ᱾ ᱢᱟᱱᱮ ᱯᱩᱡᱟᱹ ᱥᱚᱢᱚᱭ ᱫᱚ ᱵᱟᱹᱧ ᱦᱮᱡ ᱫᱟᱲᱮᱭᱟᱫᱟ, ᱵᱟᱹᱧ ᱧᱮᱞ ᱦᱚᱪᱚ ᱞᱮᱫ ᱯᱮᱭᱟ, ᱚᱱᱟ ᱥᱚᱢᱚᱭ ᱫᱚ ᱚᱯᱷᱤᱥ ᱨᱤᱧ ᱛᱟᱦᱮᱸ ᱠᱟᱱᱟ᱾ ᱟᱨ ᱱᱤᱛᱚᱜ ᱚᱸᱰᱮᱧ ᱧᱮᱞ ᱵᱟᱲᱟ ᱦᱚᱪᱚ ᱠᱮᱫ ᱯᱮᱭᱟ, ᱚᱸᱰᱮ ᱚᱱᱟ ᱵᱤᱥᱥᱚᱠᱚᱨᱢᱟ ᱯᱩᱡᱟᱹ ᱫᱚ ᱦᱩᱭᱱᱟ ᱢᱩᱨᱛᱤ ᱴᱷᱮᱡ᱾ ᱟᱨ ᱱᱤᱛᱚᱜ ᱫᱚ ᱟᱨᱦᱚᱸ ᱚᱯᱷᱤᱥ ᱤᱧ ᱦᱤᱡᱩᱜ ᱠᱟᱱ ᱛᱟᱵᱚᱱᱟ ᱤᱧ ᱫᱚ᱾ ᱚᱱᱮ ᱚᱱᱠᱟ ᱵᱤᱥᱥᱚᱠᱚᱨᱢᱟ ᱯᱩᱡᱟᱹ ᱢᱩᱨᱛᱤ ᱡᱟᱭᱜᱟ ᱠᱚ ᱧᱮᱞ ᱵᱟᱲᱟ ᱠᱟᱛᱮ ᱛᱟᱭᱚᱢ ᱥᱮᱫ ᱵᱚᱱ ᱧᱮᱞᱮᱫ ᱠᱟᱱ, ᱱᱚᱣᱟ ᱫᱚ ᱟᱞᱮᱭᱟᱜ ᱚᱯᱷᱤᱥ ᱠᱟᱱᱟ᱾ ᱟᱫᱚ ᱱᱚᱰᱮ ᱜᱮ ᱦᱮᱡ ᱮᱱᱟ, ᱟᱹᱭᱩᱵ ᱵᱮᱞᱟ ᱦᱚᱸ ᱰᱤᱭᱩᱴᱤ ᱦᱩᱭᱩᱜ ᱠᱟᱱ ᱛᱟᱞᱮᱭᱟ᱾ ᱟᱫᱚ ᱰᱤᱭᱩᱴᱤ ᱵᱟᱲᱟ ᱞᱟᱹᱜᱤᱫ ᱱᱤᱛᱚᱜ ᱫᱚ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱡᱚᱛᱚ ᱠᱚ ᱡᱚᱦᱟᱨ᱾